ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱱᱤᱛ ᱜᱮ ᱥᱚᱵ ᱠᱷᱚᱱ ᱢᱟᱨᱟᱝ ᱠᱷᱚᱵᱚᱨ, ᱡᱟᱦᱟᱸ ᱫᱚ ᱫᱩᱢᱠᱟ ᱠᱷᱚᱱᱟᱜ ᱦᱤᱡᱩᱜ ᱠᱟᱱᱟ᱾ ᱫᱩᱢᱠᱟ ᱠᱷᱚᱱᱟᱜ ᱦᱟᱥᱟ ᱵᱤᱵᱟᱫ ᱤᱫᱤ ᱠᱟᱛᱮ ᱚᱸᱰᱮ ᱛᱩᱲᱩᱠ ᱜᱟᱛᱟᱠ ᱨᱮᱱ ᱦᱚᱲ ᱟᱨ ᱚᱸᱰᱮ ᱨᱮᱱ ᱟᱹᱫᱤᱵᱟᱹᱥᱤ ᱜᱟᱛᱟᱠ ᱨᱮᱱ ᱦᱚᱲ ᱢᱩᱫᱽᱨᱮ ᱱᱤᱭᱟᱹᱣ ᱨᱮᱭᱟᱜ ᱪᱤᱛᱟᱹᱨ ᱧᱮᱞ ᱧᱟᱢ ᱟᱠᱟᱱᱟ᱾ ᱧᱮᱞ ᱯᱮ ᱯᱳᱭᱞᱳ ᱱᱚᱣᱟ ᱪᱤᱛᱟᱹᱨ᱾ ᱧᱮᱞ ᱠᱮᱫᱟ ᱯᱮ ᱵᱷᱤᱰᱤᱭᱳ, ᱱᱚᱣᱟ ᱫᱚ ᱫᱩᱢᱠᱟ ᱨᱮᱭᱟᱜ ᱠᱟᱱᱟ᱾ ᱡᱟᱦᱟᱸᱭ ᱵᱟᱵᱟ ᱦᱚᱲ ᱫᱟᱫᱟᱞ ᱞᱮ ᱪᱷᱩᱴᱟᱹᱣ ᱠᱟᱱ ᱛᱟᱦᱮᱱᱟᱭ, ᱢᱮᱱᱫᱚ ᱟᱯᱮ ᱡᱟᱦᱟᱸ ᱯᱮ ᱧᱮᱞᱮ ᱠᱟᱱᱟ ᱱᱤᱛ, ᱡᱟᱦᱟᱸᱭ ᱫᱚ ᱞᱩᱝᱜᱤ ᱦᱚᱨᱚᱜ ᱠᱟᱫᱟᱭ, ᱜᱩᱸᱡᱤ ᱦᱚᱨᱚᱜ ᱠᱟᱫᱟᱭ, ᱱᱩᱭ ᱫᱚ ᱠᱟᱱᱟᱭ ᱡᱟᱦᱤᱨ ᱟᱱᱥᱟᱨᱤ᱾ ᱱᱩᱭᱟᱜ ᱧᱩᱛᱩᱢ ᱠᱟᱱ ᱛᱟᱭᱟ ᱡᱟᱦᱤᱨ ᱟᱱᱥᱟᱨᱤ᱾ ᱟᱨ ᱡᱟᱦᱟᱸᱭ ᱵᱟᱨᱭᱟ ᱟᱵᱮᱱ ᱜᱚᱜᱚ ᱦᱚᱲ ᱯᱮ ᱧᱮᱞᱮᱫ ᱠᱤᱱᱟᱹ, ᱱᱩᱠᱤᱱ ᱫᱚ ᱥᱟᱱᱛᱟᱲ ᱜᱚᱜᱚ ᱦᱚᱲ ᱠᱟᱱᱟ ᱠᱤᱱ᱾ ᱡᱟᱦᱟᱸ ᱯᱮ ᱧᱮᱞᱮᱫ ᱠᱟᱱᱟ ᱱᱤᱛᱚᱜ ᱵᱷᱤᱰᱤᱭᱳ, ᱡᱟᱦᱟᱸ ᱨᱮ ᱱᱚᱣᱟ ᱯᱮ ᱧᱮᱞ ᱫᱟᱲᱮᱭᱟᱜ ᱠᱟᱱᱟ ᱡᱮ ᱱᱩᱭ ᱡᱟᱦᱟᱸ ᱨᱚᱰ ᱴᱷᱮᱸᱜᱟᱭ ᱥᱟᱵ ᱠᱟᱜ ᱛᱟᱦᱮᱱᱟᱭ, ᱚᱱᱟ ᱨᱚᱰ ᱴᱷᱮᱸᱜᱟ ᱛᱮ ᱱᱩᱠᱤᱱ ᱵᱟᱱᱟᱨ ᱜᱚᱜᱚ ᱦᱚᱲ ᱫᱟᱞ ᱠᱟᱜ ᱠᱤᱱᱟ ᱢᱮᱱᱛᱮ ᱚᱵᱷᱤᱡᱳᱜᱽ ᱢᱮᱱᱟᱜ ᱟᱠᱟᱫ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮ, ᱡᱟᱦᱟᱸ ᱨᱮ ᱦᱟᱥᱟ ᱵᱤᱵᱟᱫ ᱤᱫᱤ ᱠᱟᱛᱮ ᱱᱚᱣᱟ ᱜᱷᱚᱴᱚᱱᱟ ᱜᱷᱚᱴᱟᱣ ᱠᱟᱱᱟ᱾ ᱟᱯᱮ ᱪᱤᱛᱟᱹᱨ ᱧᱮᱞ ᱯᱮ ᱯᱳᱭᱞᱳ, ᱧᱮᱞ ᱫᱟᱲᱮᱭᱟᱜ ᱠᱟᱱᱟ ᱯᱮ, ᱱᱮ ᱫᱟᱞ, ᱮ ᱫᱟᱞ, ᱮ ᱫᱟᱞ᱾ ᱟᱯᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱨᱚᱰ ᱴᱷᱮᱸᱜᱟᱭ ᱟᱡ ᱪᱮᱫ ᱞᱮᱠᱟᱭ ᱤᱯᱤᱞᱮᱫ ᱠᱟᱱᱟᱭ, ᱧᱮᱞᱮᱫ ᱠᱟᱱᱟ ᱯᱮ ᱪᱮᱫ ᱞᱮᱠᱟ ᱫᱷᱚᱥᱛᱟ ᱫᱷᱚᱥᱛᱤ ᱠᱟᱱᱟ ᱠᱤᱱ ᱵᱟᱱᱟᱨ ᱜᱚᱜᱚ ᱦᱚᱲ᱾ ᱟᱯᱮ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱢᱤᱫᱴᱟᱝ ᱡᱟᱦᱟᱸᱭ ᱵᱟᱵᱟ ᱦᱚᱲ ᱢᱮᱱᱟᱭᱟ, ᱩᱱᱤ ᱫᱚ, ᱩᱱᱤᱭᱟᱜ ᱧᱩᱛᱩᱢ ᱠᱟᱱ ᱛᱟᱭᱟ ᱡᱟᱦᱤᱨ ᱟᱱᱥᱟᱨᱤ᱾ ᱤᱱᱟᱹ ᱛᱟᱭᱚᱢ ᱱᱩᱭ ᱠᱤᱱ ᱡᱟᱦᱟᱸᱭ ᱥᱟᱱᱛᱟᱲ ᱜᱚᱜᱚ ᱦᱚᱲ ᱢᱮᱱᱟᱜ ᱠᱟᱜ ᱠᱚᱣᱟ, ᱱᱩᱠᱩ ᱫᱚ ᱟᱠᱚᱣᱟᱜ ᱚᱛ ᱦᱟᱥᱟ ᱤᱫᱤ ᱠᱟᱛᱮ ᱜᱟᱯᱟᱞ ᱢᱟᱨᱟᱣ ᱞᱟᱹᱜᱤᱫ ᱛᱮᱠᱚ ᱚᱸᱰᱮ ᱠᱚ ᱪᱟᱞᱟᱣ ᱠᱟᱱ ᱛᱟᱦᱮᱱᱟ, ᱟᱠᱚ ᱵᱷᱟᱹᱭᱟᱹᱫ ᱢᱩᱫᱽ ᱨᱮᱜᱮ᱾ ᱢᱮᱱᱠᱷᱟᱱ ᱚᱵᱷᱤᱡᱳᱜᱽ ᱢᱮᱱᱟᱜ ᱟᱠᱟᱫ ᱡᱮ ᱟᱪᱠᱟ ᱜᱮ ᱱᱩᱭ ᱡᱟᱦᱤᱨ ᱟᱱᱥᱟᱨᱤ ᱚᱸᱰᱮ ᱦᱮᱡ ᱱᱟᱭ, ᱜᱟᱹᱰᱤ ᱟᱛᱮ ᱦᱮᱡ ᱱᱟᱭ᱾ ᱦᱮᱡ ᱛᱟᱭᱚᱢ ᱱᱩᱠᱤᱱ ᱜᱚᱜᱚ ᱦᱚᱲ ᱪᱮᱛᱟᱱ ᱨᱮ ᱢᱮᱱᱫᱚ ᱮᱜᱮᱨ, ᱵᱟᱹᱲᱤᱡ ᱵᱟᱹᱲᱤᱡ ᱮᱜᱮᱨ ᱥᱟᱶ ᱥᱟᱶᱛᱮ ᱫᱟᱫᱟᱞᱮ ᱪᱷᱩᱴᱟᱹᱣ ᱠᱟᱱᱟᱭ᱾ ᱟᱯᱮ ᱪᱤᱛᱟᱹᱨ ᱯᱮ ᱧᱮᱞ ᱫᱟᱲᱮᱭᱟᱜ ᱠᱟᱱᱟ, ᱫᱟᱞ ᱠᱮᱫᱮᱭᱟᱭ, ᱧᱩᱨ ᱮᱱᱟᱭ᱾ ᱧᱮᱞ ᱫᱟᱲᱮᱭᱟᱜ ᱠᱟᱱᱟ ᱯᱮ, ᱧᱩᱨ ᱠᱟᱛᱮ ᱩᱱᱤ ᱯᱩᱨᱟᱹ ᱦᱟᱹᱥᱩ ᱠᱟᱫᱮᱭᱟ, ᱟᱱᱰᱨᱟᱜ ᱠᱟᱱᱟᱭ, ᱱᱚᱝᱠᱟᱱ ᱪᱤᱛᱟᱹᱨ ᱦᱚᱸ ᱧᱮᱞ ᱠᱟᱱᱟ᱾ ᱜᱷᱚᱴᱚᱱ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮᱭᱟᱜ ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱢᱤᱫᱴᱟᱝ ᱥᱟᱱᱛᱟᱲ ᱟᱹᱛᱩ ᱴᱚᱴᱷᱟ ᱨᱮᱭᱟᱜ ᱠᱟᱱᱟ ᱱᱚᱣᱟ᱾ ᱡᱟᱦᱟᱸ ᱞᱮᱠᱟ ᱱᱚᱣᱟ ᱠᱷᱚᱵᱚᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱠᱷᱚᱵᱚᱨ ᱧᱮᱞ ᱠᱟᱛᱮ ᱢᱤᱫᱴᱟᱝ ᱠᱩᱠᱞᱤ ᱨᱟᱠᱟᱵᱚᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱱᱤᱛ ᱡᱟᱦᱟᱸ ᱫᱚ 25 ᱟᱱᱟᱜ ᱵᱩᱱᱤᱭᱟᱹᱫᱤ ᱢᱟᱦᱟ ᱠᱟᱹᱢᱤ ᱦᱚᱨᱟ ᱠᱚ ᱢᱟᱱᱟᱣᱮᱫ ᱠᱟᱱᱟ ᱜᱚᱴᱟ ᱨᱟᱸᱪᱤ ᱨᱮ᱾ ᱨᱟᱸᱪᱤ ᱨᱮ ᱱᱚᱣᱟ ᱤᱫᱤ ᱠᱟᱛᱮ ᱱᱤᱛᱚᱜ ᱨᱟᱹᱥᱠᱟᱹ ᱨᱮᱭᱟᱜ ᱢᱟᱦᱚᱞ ᱢᱮᱱᱟᱜ ᱟᱠᱟᱫᱼᱟ, ᱢᱮᱱᱠᱷᱟᱱ ᱱᱚᱣᱟ ᱢᱩᱫᱽ ᱨᱮᱜᱮ ᱩᱯᱨᱟᱡᱽᱫᱷᱟᱱᱤ ᱠᱷᱚᱱᱟᱜ ᱢᱤᱫᱴᱟᱝ ᱢᱟᱨᱟᱝ ᱠᱷᱚᱵᱚᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱫᱩᱢᱠᱟ ᱦᱚᱱᱚᱛ ᱨᱮᱭᱟᱜ ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱠᱟᱞᱟᱡᱷᱟᱲ ᱟᱛᱳ ᱨᱮᱭᱟᱜ, ᱡᱟᱦᱟᱸ ᱨᱮ ᱨᱚᱵᱤᱵᱟᱨ ᱦᱤᱞᱳᱜ ᱦᱟᱥᱟ ᱵᱤᱵᱟᱫ ᱤᱫᱤ ᱠᱟᱛᱮ ᱢᱤᱫᱴᱟᱝ ᱡᱟᱦᱟᱸ ᱫᱚ ᱡᱟᱦᱤᱨ ᱟᱱᱥᱟᱨᱤ ᱧᱩᱛᱩᱢᱟᱱ ᱦᱚᱲ ᱱᱩᱠᱤᱱ ᱜᱚᱜᱚ ᱦᱚᱲ ᱫᱟᱞ ᱠᱟᱛᱮ ᱜᱷᱟᱹᱞ ᱠᱟᱜ ᱠᱤᱱᱟ ᱢᱮᱱᱛᱮ ᱚᱵᱷᱤᱡᱳᱜᱽ ᱨᱟᱠᱟᱵ ᱠᱟᱱᱟ᱾ ᱱᱚᱣᱟ ᱪᱤᱛᱟᱹᱨ ᱢᱮᱱ ᱜᱟᱱᱚᱜᱼᱟ, ᱛᱮᱦᱮᱧ ᱥᱟᱱᱛᱟᱞ ᱯᱟᱨᱜᱟᱱᱟ ᱨᱮ ᱡᱟᱦᱟᱸᱭ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱣ ᱞᱟᱹᱜᱤᱫ ᱛᱮ ᱡᱟᱦᱟᱸ ᱮᱠᱴ ᱢᱮᱱᱟᱜᱼᱟ, ᱡᱟᱦᱟᱸ ᱫᱚ ᱥᱤᱫᱩ ᱠᱟᱹᱱᱦᱩ, ᱵᱤᱨ ᱵᱟᱱᱴᱟ ᱥᱤᱫᱩ ᱠᱟᱹᱱᱦᱩ, ᱯᱷᱩᱞᱳ ᱡᱷᱟᱱᱳ ᱛᱟᱠᱚ ᱠᱚ ᱦᱩᱞ ᱛᱟᱭᱚᱢ ᱜᱮ ᱱᱚᱣᱟ ᱮᱠᱴ ᱞᱟᱹᱜᱩ ᱠᱟᱱᱟ᱾ ᱮᱠᱴ ᱞᱟᱹᱜᱩ ᱛᱟᱭᱚᱢ ᱦᱚᱸ ᱱᱤᱛ ᱟᱹᱫᱤᱵᱟᱹᱥᱤ ᱠᱚᱣᱟᱜ ᱚᱛ ᱦᱟᱥᱟ ᱵᱟᱝ ᱵᱟᱧᱪᱟᱜ ᱠᱟᱱᱟ᱾ ᱟᱨ ᱱᱚᱣᱟ ᱨᱮᱭᱟᱜ ᱪᱤᱛᱟᱹᱨ ᱛᱤᱦᱤᱧ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱩᱯᱨᱟᱡᱽᱫᱷᱟᱱᱤ ᱫᱩᱢᱠᱟ ᱨᱮᱭᱟᱜ ᱠᱟᱱᱟ᱾ ᱪᱮᱫ ᱜᱷᱚᱴᱟᱣ ᱠᱟᱱᱟ, ᱪᱮᱫ ᱢᱮᱱᱟᱜ ᱟᱠᱟᱫᱼᱟ ᱱᱚᱣᱟ ᱜᱷᱚᱴᱚᱱ ᱨᱮᱭᱟᱜ ᱨᱮᱦᱮᱫ, ᱥᱟᱢᱤᱞᱟᱭ ᱥᱮᱫ ᱵᱚᱱ ᱵᱟᱲᱟᱭᱟ᱾ ᱧᱮᱞ ᱞᱟᱹᱜᱤᱫ ᱵᱚᱱ ᱢᱤᱫᱴᱟᱝ ᱨᱤᱯᱳᱨᱴ᱾ ᱱᱤᱛ ᱱᱤᱛ ᱜᱮ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱠᱷᱚᱱᱟᱜ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱨᱮ ᱦᱟᱥᱟ ᱵᱤᱵᱟᱫ ᱤᱫᱤ ᱠᱟᱛᱮ ᱵᱟᱨᱭᱟ ᱟᱹᱫᱤᱵᱟᱹᱥᱤ ᱥᱟᱱᱛᱟᱲ ᱜᱚᱜᱚ ᱦᱚᱲ ᱫᱟᱞ ᱜᱷᱟᱹᱞ᱾ ᱫᱟᱞ ᱨᱮᱱᱟᱜ ᱚᱵᱷᱤᱡᱳᱜᱽ ᱡᱟᱦᱤᱨ ᱟᱱᱥᱟᱨᱤ ᱪᱮᱛᱟᱱ ᱨᱮ᱾ ᱜᱷᱚᱴᱚᱱᱟ ᱫᱚ ᱜᱷᱚᱴᱟᱣ ᱠᱟᱱᱟ ᱫᱩᱢᱠᱟ ᱨᱮᱭᱟᱜ ᱠᱟᱴᱷᱤᱠᱩᱱᱰ ᱴᱚᱴᱷᱟ ᱨᱮ᱾ ᱱᱚᱣᱟ ᱜᱷᱚᱴᱚᱱ ᱵᱟᱵᱚᱛ ᱛᱮ ᱨᱟᱠᱟᱵᱚᱜ ᱠᱟᱱᱟ ᱟᱹᱰᱤ ᱜᱟᱱ ᱠᱩᱠᱞᱤ᱾ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱦᱚᱱᱚᱛ ᱨᱮᱭᱟᱜ ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱠᱟᱞᱟᱡᱷᱟᱨ ᱟᱛᱳ ᱨᱮ ᱨᱚᱵᱤᱵᱟᱨ ᱦᱤᱞᱳᱜ ᱢᱤᱫ ᱢᱟᱨᱟᱝ ᱜᱷᱚᱴᱚᱱ ᱜᱷᱚᱴᱟᱣ ᱟᱠᱟᱱᱟ, ᱡᱟᱦᱟᱸ ᱨᱮ ᱦᱟᱥᱟ ᱵᱤᱵᱟᱫ ᱤᱫᱤ ᱠᱟᱛᱮ ᱡᱟᱦᱤᱨ ᱟᱱᱥᱟᱨᱤ ᱧᱩᱛᱩᱢᱟᱱ ᱢᱤᱫᱴᱟᱝ ᱛᱩᱲᱩᱠ ᱜᱟᱛᱟᱠ ᱨᱮᱱ ᱦᱚᱲ ᱵᱟᱨᱭᱟ ᱟᱹᱫᱤᱵᱟᱹᱥᱤ ᱥᱟᱱᱛᱟᱲ ᱜᱚᱜᱚ ᱦᱚᱲ ᱫᱟᱞ ᱠᱟᱜ ᱠᱤᱱᱟᱹ ᱢᱮᱱᱛᱮ ᱚᱵᱷᱤᱡᱳᱜᱽ ᱨᱟᱠᱟᱵ ᱟᱠᱟᱱᱟ᱾ ᱡᱟᱦᱟᱸᱭ ᱜᱚᱜᱚ ᱦᱚᱲ ᱠᱤᱱ ᱜᱷᱟᱹᱞ ᱟᱠᱟᱱᱟ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱢᱤᱫ ᱦᱚᱲᱟᱜ ᱥᱟᱱᱛᱤ ᱦᱮᱢᱵᱨᱚᱢ ᱟᱨ ᱢᱤᱫ ᱦᱚᱲᱟᱜ ᱫᱚ ᱡᱚᱥᱯᱷᱤᱱ ᱦᱟᱸᱥᱫᱟ᱾ ᱥᱟᱶ ᱥᱟᱶᱛᱮ ᱱᱚᱣᱟ ᱦᱚᱸ ᱚᱵᱷᱤᱡᱳᱜᱽ ᱨᱟᱠᱟᱵ ᱟᱠᱟᱱᱟ ᱡᱮ ᱨᱚᱰ ᱴᱷᱮᱸᱜᱟ ᱛᱮ ᱱᱩᱠᱤᱱ ᱵᱟᱱᱟᱨ ᱟᱹᱫᱤᱵᱟᱹᱥᱤ ᱥᱟᱱᱛᱟᱲ ᱜᱚᱜᱚ ᱦᱚᱲᱮ ᱫᱟᱞ ᱠᱟᱜ ᱠᱤᱱᱟᱹᱭ᱾ ᱧᱮᱞ ᱫᱟᱲᱮᱭᱟᱜ ᱠᱟᱱᱟ ᱯᱮ ᱱᱚᱣᱟ ᱵᱷᱤᱰᱤᱭᱳ, ᱡᱟᱦᱟᱸ ᱨᱮ ᱱᱩᱭ ᱜᱚᱜᱚ ᱦᱚᱲ ᱛᱟᱞᱟ ᱨᱳᱰ ᱨᱮ ᱟᱡ ᱦᱟᱹᱥᱩ ᱡᱟᱞᱟᱛᱮ ᱜᱤᱛᱤᱡ ᱢᱮᱱᱟᱭ ᱠᱟᱫᱮᱭᱟ᱾ ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱠᱷᱚᱱ ᱱᱚᱣᱟ ᱡᱟᱦᱟᱸ ᱪᱤᱛᱟᱹᱨ ᱨᱟᱠᱟᱵ ᱦᱮᱡ ᱠᱟᱱᱟ, ᱡᱟᱦᱟᱸ ᱤᱫᱤ ᱠᱟᱛᱮ ᱨᱟᱠᱟᱵᱚᱜ ᱠᱟᱱᱟ ᱟᱹᱰᱤ ᱢᱟᱨᱟᱝ ᱠᱩᱠᱞᱤ᱾ ᱱᱚᱣᱟ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱱᱩᱭ ᱜᱚᱜᱚ ᱦᱚᱲ ᱦᱟᱹᱥᱩ ᱛᱮ ᱟᱡ ᱮ ᱨᱟᱜ ᱫᱟᱭ, ᱟᱡ ᱟᱱᱰᱨᱟᱜ ᱠᱟᱱᱟᱭ᱾ ᱱᱚᱣᱟ ᱵᱟᱵᱚᱛ ᱛᱮ ᱵᱟᱲᱟᱭᱚᱜ, ᱚᱱᱠᱟ ᱞᱮᱠᱟᱛᱮ ᱱᱚᱣᱟ ᱵᱟᱲᱟᱭᱚᱜ ᱠᱟᱱᱟ ᱡᱮ ᱱᱩᱭ ᱜᱚᱜᱚ ᱦᱚᱲ ᱛᱤᱱᱟᱹᱜ ᱡᱳᱨᱮ ᱫᱟᱞ ᱠᱟᱫᱮᱭᱟᱭ ᱟᱨ ᱛᱤᱱᱟᱹᱜ ᱦᱟᱹᱥᱩ ᱤᱫᱤ ᱠᱟᱱᱟ ᱱᱩᱭ ᱜᱚᱜᱚ ᱦᱚᱲ᱾ ᱯᱩᱭᱞᱩ ᱱᱚᱣᱟ ᱵᱷᱤᱰᱤᱭᱳ ᱧᱮᱞ ᱯᱮ᱾ ᱱᱚᱣᱟ ᱵᱷᱤᱰᱤᱭᱳ ᱨᱮ ᱱᱩᱠᱤᱱ ᱜᱚᱜᱚ ᱦᱚᱲ ᱫᱚ ᱛᱷᱤᱨ ᱜᱮ ᱢᱮᱱᱟᱜ ᱠᱟᱜ ᱠᱤᱱᱟ᱾ ᱱᱚᱣᱟ ᱵᱷᱤᱰᱤᱭᱳ ᱨᱮ ᱡᱟᱦᱟᱸ ᱞᱮᱠᱟ ᱟᱹᱠᱤᱱ ᱠᱤᱱ ᱞᱟᱹᱭᱮᱫ ᱠᱟᱱᱟ ᱡᱮ ᱱᱚᱰᱮ ᱫᱚ ᱟᱢ ᱫᱚ ᱟᱞᱚᱢ ᱦᱤᱡᱩᱜᱼᱟ, ᱢᱮᱱᱫᱚ ᱱᱩᱭ ᱡᱟᱦᱤᱨ ᱟᱱᱥᱟᱨᱤ ᱢᱮᱛᱟᱭ ᱠᱟᱱᱟ ᱡᱮ ᱟᱢ ᱫᱚ ᱱᱚᱰᱮ ᱟᱞᱚᱢ ᱦᱤᱡᱩᱜᱼᱟ, ᱱᱚᱣᱟ ᱚᱛ ᱦᱟᱥᱟ ᱫᱚ ᱟᱞᱮᱭᱟᱜ ᱠᱟᱱᱟ, ᱢᱮᱱᱫᱚ ᱟᱹᱫᱤᱵᱟᱹᱥᱤ ᱠᱚᱣᱟᱜ ᱠᱟᱱᱟ, ᱟᱨ ᱱᱚᱣᱟ ᱚᱛ ᱦᱟᱥᱟ ᱨᱮ ᱨᱚᱲ ᱞᱟᱹᱜᱤᱫ ᱛᱮᱫᱚ ᱟᱢ ᱟᱞᱚᱢ ᱥᱩᱨᱩᱜᱼᱟ᱾ ᱢᱮᱱᱠᱷᱟᱱ ᱮᱱᱛᱮ ᱨᱮᱦᱚᱸ ᱱᱩᱭ ᱡᱟᱦᱤᱨ ᱟᱱᱥᱟᱨᱤ ᱫᱚ ᱵᱟᱭ ᱢᱟᱱᱟᱣ ᱞᱮᱫᱟ ᱟᱨ ᱤᱱᱟᱹ ᱛᱟᱭᱚᱢ ᱫᱟᱫᱟᱞᱮ ᱪᱷᱩᱴᱟᱹᱣ ᱮᱱᱟᱭ᱾ ᱯᱮ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮᱭᱟᱜ ᱠᱟᱴᱷᱤᱠᱩᱱᱰ ᱴᱚᱴᱷᱟ ᱨᱮᱭᱟᱜ ᱠᱟᱱᱟ, ᱡᱟᱦᱟᱸ ᱨᱮᱯᱮ ᱧᱮᱞ ᱫᱟᱲᱮᱭᱟᱜ ᱠᱟᱱᱟ ᱡᱮ ᱢᱤᱫᱴᱟᱝ ᱡᱟᱦᱤᱨ ᱟᱱᱥᱟᱨᱤ ᱧᱩᱛᱩᱢᱟᱱ ᱢᱤᱫ ᱦᱚᱲ, ᱡᱟᱦᱟᱸᱭ ᱫᱚ ᱵᱟᱱᱟᱨ ᱥᱟᱱᱛᱟᱲ ᱜᱚᱜᱚ ᱦᱚᱲ ᱫᱟᱞᱮᱫ ᱠᱤᱱᱟᱭ ᱨᱚᱰ ᱛᱮ᱾ ᱱᱚᱣᱟ ᱥᱟᱶ ᱥᱟᱶᱛᱮ ᱟᱯᱮ ᱮᱜᱮᱨ ᱦᱚᱸᱯᱮ ᱟᱸᱡᱚᱢ ᱮᱫᱟ, ᱡᱟᱦᱟᱸ ᱨᱮ ᱟᱹᱰᱤ ᱵᱟᱹᱲᱤᱡ ᱵᱟᱹᱲᱤᱡ ᱮᱜᱮᱨ ᱫᱟᱭ ᱱᱩᱭ ᱡᱟᱦᱤᱨ ᱟᱱᱥᱟᱨᱤ ᱱᱩᱠᱤᱱ ᱟᱹᱫᱤᱵᱟᱹᱥᱤ ᱜᱚᱜᱚ ᱦᱚᱲ ᱠᱚ ᱪᱮᱛᱟᱱ ᱨᱮ᱾ ᱱᱚᱣᱟ ᱡᱟᱦᱟᱸ ᱫᱟᱞ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱛ ᱛᱮ ᱱᱩᱠᱩ ᱯᱚᱨᱤᱵᱟᱨ ᱨᱮᱱ ᱜᱮ ᱢᱤᱫ ᱠᱚᱲᱟ ᱥᱟᱞᱟᱜ ᱞᱮ ᱜᱟᱯᱟᱞ ᱢᱟᱨᱟᱣ ᱠᱟᱱᱟ, ᱩᱱᱤᱭᱟᱜ ᱪᱮᱫ ᱞᱟᱹᱭ ᱟᱸᱡᱚᱢ ᱯᱮ᱾ ᱡᱟᱦᱤᱨ ᱟᱱᱥᱟᱨᱤ ᱧᱩᱛᱩᱢ ᱨᱮ ᱚᱵᱷᱤᱡᱳᱜᱽ ᱢᱮᱱᱟᱜᱼᱟ ᱡᱮ ᱩᱱᱤ, ᱦᱮᱸ, ᱫᱟᱞ ᱠᱟᱜ ᱠᱤᱱᱟᱭ᱾ ᱟᱫᱚ ᱪᱮᱫ ᱦᱮᱸ, ᱩᱱᱤ ᱫᱚ ᱚᱸᱰᱮ ᱫᱚ ᱢᱤᱫᱴᱮᱡ ᱡᱟᱭᱜᱟ ᱚᱲᱟᱜ ᱵᱮᱱᱟᱣ ᱠᱟᱱᱟ ᱵᱚᱞᱮ, ᱫᱤᱭᱮ ᱚᱱᱛᱮ ᱟᱹᱫᱤᱵᱟᱹᱥᱤᱭᱟᱜ ᱡᱟᱭᱜᱟ ᱵᱚᱞᱮ᱾ ᱟᱪᱪᱷᱟ᱾ ᱮᱴᱟᱜ ᱡᱟᱹᱛ ᱠᱚ ᱦᱟᱛᱟᱣ ᱠᱟᱫᱟ ᱯᱚᱭᱥᱟ ᱛᱮ᱾ ᱛᱚ ᱚᱱᱟ ᱡᱟᱭᱜᱟ ᱞᱟᱹᱜᱤᱫ ᱜᱮᱞᱮ ᱵᱚᱱᱫ ᱞᱟᱹᱜᱤᱫ ᱞᱮ ᱪᱟᱞᱟᱣ ᱞᱮᱱᱟ ᱞᱮ᱾ ᱟᱪᱪᱷᱟ᱾ ᱛᱚ ᱚᱸᱰᱮ ᱵᱚᱱᱫ ᱦᱚᱪᱚ ᱠᱟᱛᱮ ᱟᱞᱮ ᱫᱚᱞᱮ ᱨᱩᱣᱟᱹᱲ ᱠᱟᱱ ᱛᱟᱦᱮᱱᱟ, ᱤᱧ ᱫᱚᱧ ᱛᱟᱭᱚᱢ ᱠᱟᱱ ᱛᱟᱦᱮᱱᱟ᱾ ᱟᱨ ᱤᱧ ᱫᱚ ᱛᱟᱭᱚᱢ ᱠᱟᱛᱮ ᱵᱚᱞᱮ ᱵᱷᱤᱰᱤᱭᱳᱧ ᱵᱮᱱᱟᱣ ᱟᱹᱜᱩᱭᱮᱫ ᱛᱟᱦᱮᱱᱟ ᱵᱚᱞᱮ᱾ ᱢᱳᱵᱟᱭᱤᱞ ᱛᱮᱜᱮ᱾ ᱟᱫᱚ ᱩᱱᱤ ᱫᱚ ᱪᱮᱫ ᱪᱤᱠᱟᱹ ᱠᱮᱫᱟ, ᱩᱱᱤ ᱡᱟᱦᱤᱨ ᱟᱱᱥᱟᱨᱤ ᱫᱚ ᱚᱱᱛᱮ ᱠᱷᱚᱡ ᱜᱮ ᱦᱮᱡ ᱮᱱᱟ, ᱚᱱᱟ ᱟᱹᱛᱩ ᱚᱲᱟᱜ ᱠᱷᱚᱡ ᱜᱮ ᱦᱮᱡ ᱮᱱᱟ, ᱨᱳᱰ ᱛᱮ ᱦᱮᱡ ᱮᱱᱟ, ᱚᱱᱛᱮ ᱨᱮ ᱜᱚᱜᱚ ᱛᱟᱠᱚ ᱛᱟᱦᱮᱸ ᱠᱟᱱᱟ᱾ ᱚᱱᱛᱮ ᱤᱭᱟᱹ ᱠᱟᱛᱮ ᱩᱱᱠᱩ ᱥᱟᱶᱛᱮ ᱜᱟᱹᱰᱤ ᱯᱷᱮᱰ ᱠᱟᱛᱮ ᱩᱱᱤ ᱫᱚ ᱡᱷᱟᱜᱽᱲᱟᱭ ᱮᱦᱚᱵ ᱠᱮᱫᱟ᱾ ᱡᱷᱟᱜᱽᱲᱟ ᱮᱦᱚᱵ ᱵᱟᱲᱟ ᱠᱟᱛᱮ ᱩᱱᱠᱩ ᱦᱚᱸ ᱛᱮ ᱟᱭᱳ ᱦᱚᱲ ᱠᱚ ᱨᱚᱲ ᱠᱮᱫᱟ ᱵᱚᱞᱮ, ᱦᱮᱸ, ᱪᱮᱫᱟᱜ ᱚᱲᱟᱜ ᱡᱚᱵᱚᱨᱫᱚᱥᱛᱤ ᱫᱚ ᱟᱞᱮ ᱵᱤᱱᱟᱹ ᱜᱟᱞᱢᱟᱨᱟᱣ, ᱵᱤᱱᱟᱹ ᱯᱷᱮᱥᱞᱟ ᱛᱮ ᱤᱭᱟᱹ ᱵᱟᱝ ᱦᱩᱭ ᱠᱟᱱᱟ, ᱟᱯᱮ ᱫᱚ ᱡᱚᱵᱚᱨᱫᱚᱥᱛᱤ ᱚᱲᱟᱜ ᱫᱚ ᱚᱱᱟ ᱛᱮᱞᱮ ᱢᱟᱱᱟ ᱠᱚᱞᱮ ᱦᱮᱡ ᱠᱟᱱ ᱛᱟᱦᱮᱱᱟ᱾ ᱡᱟᱭᱜᱟ ᱠᱷᱚᱡ ᱫᱚ, ᱨᱳᱰ ᱠᱷᱚᱡ ᱫᱚ ᱵᱟᱦᱨᱮ, ᱟᱞᱮ ᱫᱚ ᱤᱭᱟᱹ ᱠᱷᱚᱡ ᱫᱚ, ᱚᱱᱟ ᱡᱟᱭᱜᱟ ᱠᱷᱚᱡ ᱫᱚ, ᱡᱟᱭᱜᱟ ᱨᱮ ᱞᱮ ᱡᱷᱟᱜᱽᱲᱟ ᱦᱩᱭᱩᱜ ᱠᱟᱱ ᱛᱟᱦᱮᱱ, ᱚᱸᱰᱮ ᱠᱷᱚᱡ ᱫᱚᱞᱮ ᱦᱮᱡ ᱮᱱᱟ, ᱨᱳᱰ ᱥᱮᱫ ᱞᱮ ᱦᱮᱡ ᱮᱱᱟ᱾ ᱛᱟᱠᱨᱤᱵᱟᱱ ᱜᱟᱱ ᱜᱮ ᱪᱟᱹᱞᱩᱭᱮᱱᱟ, ᱠᱤᱛᱱᱟ, 50-60 ᱠᱟᱫᱚᱢ ᱫᱩᱨ ᱨᱮ ᱛᱟᱦᱮᱸ ᱠᱟᱱᱟ ᱚᱱᱟ ᱫᱚ, ᱨᱳᱰ ᱠᱷᱚᱡ ᱫᱚ᱾ ᱛᱚ ᱚᱸᱰᱮ ᱦᱮᱡ ᱠᱟᱛᱮ ᱩᱱᱤ ᱫᱚ ᱪᱮᱫ ᱪᱤᱠᱟᱹ ᱠᱮᱫᱟ ᱵᱚᱞᱮ, ᱩᱱᱠᱩ ᱟᱨ ᱱᱟᱱᱟ ᱛᱟᱠᱚ ᱥᱟᱶᱛᱮ ᱢᱟᱨᱟᱝ ᱜᱚ ᱛᱟᱠᱚ ᱥᱟᱶᱛᱮ ᱡᱷᱟᱜᱽᱲᱟ ᱮᱦᱚᱵ᱾ ᱡᱷᱟᱜᱽᱲᱟ ᱮᱦᱚᱵ ᱠᱟᱛᱮ ᱨᱚᱲ ᱡᱚᱛᱚ ᱦᱚᱲ ᱮᱜᱮᱨᱮᱫ ᱠᱚᱣᱟ, ᱪᱮᱫ ᱞᱮᱠᱟ ᱮᱜᱮᱨ ᱠᱮᱫ ᱠᱚᱣᱟ ᱦᱚᱲ ᱦᱚᱯᱚᱱ ᱵᱚᱞᱮ, ᱟᱵᱚ ᱮᱜᱮᱨᱮᱫ ᱵᱚᱱᱟ ᱵᱚᱞᱮ᱾ ᱮᱜᱮᱨ ᱠᱟᱛᱮ ᱠᱷᱟᱡ ᱫᱚ ᱩᱱᱠᱩ ᱠᱚ ᱢᱮᱱᱫᱟ, "ᱟᱢ ᱫᱚ ᱪᱮᱫ ᱮᱢ ᱢᱮᱛᱟᱢ ᱠᱟᱱ ᱛᱮ? ᱟᱢ ᱢᱟ ᱪᱮᱫ ᱦᱚᱸ ᱵᱟᱞᱮ ᱢᱮᱱ ᱠᱟᱜ ᱢᱮ, ᱟᱢ ᱥᱟᱶᱛᱮ ᱢᱟ ᱠᱳᱭ ᱤᱭᱟᱹ ᱵᱟᱹᱱᱩᱜᱼᱟ, ᱢᱟ ᱟᱞᱮ ᱢᱟ᱾ ᱟᱞᱮ ᱢᱟ, ᱟᱞᱮ ᱜᱩᱛᱤᱭᱟᱹ ᱯᱚᱨᱮ ᱡᱷᱟᱜᱽᱲᱟ ᱢᱮᱱᱟᱜᱼᱟ, ᱚᱱᱟ ᱛᱮ ᱩᱱᱤ ᱢᱟᱱᱟ, ᱩᱱᱤ ᱠᱟᱹᱢᱤ ᱡᱮᱢᱚᱱ ᱵᱟᱞᱮ ᱠᱟᱹᱢᱤ ᱦᱚᱪᱚ ᱞᱟᱹᱜᱤᱫ ᱞᱮ ᱢᱟᱱᱟ, ᱟᱞᱮ ᱢᱟᱱᱟ ᱞᱟᱹᱜᱤᱫ ᱞᱮ ᱪᱟᱞᱟᱣ ᱠᱟᱱᱟ᱾ ᱟᱢ ᱥᱟᱶᱛᱮ ᱠᱳᱭ ᱡᱷᱟᱜᱽᱲᱟ ᱵᱟᱝ ᱛᱟᱦᱮᱸ ᱠᱟᱱᱟ᱾" ᱛᱚ ᱩᱱᱤ ᱫᱚ ᱵᱟᱭ ᱥᱟᱵ ᱞᱮᱫᱟ, ᱩᱱᱤ ᱫᱚ ᱦᱟᱭ ᱯᱨᱮᱥᱟᱨ ᱦᱚᱲ ᱠᱟᱱᱟᱭ᱾ ᱵᱟᱭ ᱥᱟᱵ ᱞᱮᱫ ᱛᱮ ᱚᱱᱮ ᱪᱷᱟᱹᱲ ᱥᱟᱵ ᱠᱟᱛᱮ ᱧᱮᱞ ᱢᱮ, ᱩᱱᱤ ᱱᱟᱱᱟ ᱟᱨ ᱢᱟᱨᱟᱝ ᱜᱚ ᱛᱟᱹᱠᱤᱱ ᱮ ᱫᱟᱞ ᱠᱮᱫ ᱠᱤᱱᱟ᱾ ᱟᱪᱪᱷᱟ᱾ ᱫᱟᱞ ᱠᱮᱫ ᱠᱤᱱ ᱠᱷᱟᱡ ᱱᱟᱱᱟ ᱫᱚ ᱚᱸᱰᱮ ᱜᱮ ᱫᱟᱞ ᱜᱤᱛᱤᱡ ᱠᱮᱫᱮᱭᱟ, ᱨᱳᱰ ᱨᱮᱜᱮ᱾ ᱢᱟᱨᱟᱝ ᱜᱚ ᱦᱚᱸ ᱚᱸᱰᱮ ᱜᱮ ᱫᱟᱞ ᱠᱮᱫᱮᱭᱟ, ᱢᱟᱨᱟᱝ ᱜᱚ ᱫᱚ ᱵᱚᱦᱚᱜ ᱥᱟᱵ ᱠᱟᱛᱮ ᱛᱤ ᱥᱟᱵ ᱠᱟᱛᱮ ᱫᱟᱞ ᱠᱮᱫᱮᱭᱟ᱾ ᱚᱸᱰᱮ ᱪᱷᱟᱰᱟᱣ ᱪᱟᱠᱠᱟᱨ ᱨᱮ ᱢᱟᱨᱟᱝ ᱜᱚ ᱫᱟᱞ, ᱩᱱᱤ ᱫᱚ ᱩᱱᱤᱭᱟᱜ ᱢᱮᱱ ᱫᱚ ᱛᱟᱦᱮᱸ ᱠᱟᱱᱟ, ᱡᱟᱹᱦᱤᱨᱟ ᱫᱚ ᱢᱮᱱ ᱛᱟᱦᱮᱸ ᱠᱟᱱᱟ ᱵᱚᱞᱮ, ᱩᱱᱤ ᱚᱱᱛᱮ ᱡᱚᱥᱴᱤᱱ ᱦᱟᱸᱥᱫᱟ ᱥᱮ ᱢᱟᱨᱟᱝ ᱜᱚ ᱦᱚᱲ, ᱩᱱᱤ ᱵᱚᱦᱚᱜ ᱫᱟᱞᱮᱭᱟ ᱢᱮᱱᱛᱮ᱾ ᱟᱫᱚ ᱚᱱᱟ ᱛᱟᱞᱟ ᱨᱮ ᱱᱟᱱᱟ ᱥᱚᱜᱮ ᱵᱟᱫᱟᱞ ᱦᱚᱪᱚ ᱠᱮᱫᱮᱭᱟ᱾ ᱛᱚ ᱱᱟᱱᱟ ᱵᱟᱨ ᱵᱟᱨ ᱛᱟᱞᱟ ᱥᱚᱜᱮ ᱠᱷᱟᱱ ᱩᱱᱤ ᱪᱮᱫ ᱪᱤᱠᱟᱹ ᱠᱮᱫᱟ ᱵᱚᱞᱮ, ᱤᱧ ᱵᱷᱤᱰᱤᱭᱳᱧ ᱵᱮᱱᱟᱣ ᱠᱟᱱᱟ, ᱤᱧᱟᱹᱜ ᱢᱳᱵᱟᱭᱤᱞ ᱯᱷᱳᱱ ᱫᱚ ᱪᱟᱯᱟᱫ ᱜᱤᱰᱤ ᱠᱟᱜ᱾ ᱟᱪᱪᱷᱟ᱾ ᱟᱫᱚ ᱪᱟᱯᱟᱫ ᱤᱫᱤ ᱛᱤᱧ ᱠᱷᱟᱡ, ᱪᱟᱯᱟᱫ ᱤᱫᱤ ᱠᱟᱜ ᱛᱤᱧ ᱠᱷᱟᱡ, ᱟᱫᱚ ᱤᱧ ᱫᱚ ᱵᱟᱨ ᱵᱟᱨ ᱵᱷᱤᱰᱤᱭᱳᱧ ᱵᱮᱱᱟᱣ ᱮᱫᱟ᱾ ᱟᱫᱚ ᱤᱱᱟᱹ ᱛᱟᱠ ᱨᱮᱜᱮ ᱛᱤᱨᱮ ᱚᱱᱮ ᱤᱭᱟᱹ ᱤᱫᱤ ᱠᱟᱱ ᱠᱷᱟᱱ, ᱪᱟᱯᱟ ᱜᱤᱰᱤ ᱦᱩᱭᱱᱟ ᱤᱧ ᱥᱟᱶᱛᱮ, ᱩᱱᱤ ᱡᱟᱦᱟᱸ ᱢᱳᱵᱟᱭᱤᱞ ᱪᱟᱯᱟᱫ ᱜᱤᱰᱤ ᱠᱟᱹᱛᱤᱧ ᱠᱟᱱᱟ᱾ ᱩᱱ ᱡᱚᱠᱷᱮᱡ ᱜᱮ ᱚᱱᱟ ᱵᱟᱫ ᱜᱮ ᱢᱳᱵᱟᱭᱤᱞ ᱧᱩᱨᱦᱟᱹᱭᱮᱱ ᱛᱮ, ᱩᱥᱠᱮ ᱵᱟᱫ ᱚᱱᱟ ᱵᱟᱫ ᱜᱮ ᱱᱤᱛᱚᱜ ᱱᱟᱱᱟᱭ ᱫᱟᱞ ᱠᱮᱫᱮᱭᱟ, ᱱᱟᱱᱟ ᱜᱮ ᱟᱨ ᱢᱟᱨᱟᱝ ᱜᱚ ᱛᱟᱹᱠᱤᱱ ᱫᱟᱞ ᱠᱮᱫ᱾ ᱟᱫᱚ ᱱᱟᱱᱟ ᱩᱱ ᱡᱚᱠᱷᱮᱡ ᱜᱮ ᱫᱟᱞ ᱤᱭᱟᱹ ᱜᱤᱛᱤᱡ ᱜᱚᱫ ᱠᱮᱫᱮᱭᱟ ᱨᱳᱰ ᱨᱮ᱾ ᱚᱱᱮ ᱜᱮ ᱥᱮ, ᱚᱱᱮ ᱚᱱᱟ ᱤᱭᱟᱹ ᱠᱟᱱᱟ, ᱠᱟᱹᱦᱱᱤ ᱠᱟᱱᱟ, ᱱᱤᱭᱟᱹ ᱠᱟᱱᱟ, ᱠᱤᱥᱟᱹ ᱠᱟᱱᱟ᱾ ᱟᱸᱡᱚᱢ ᱠᱮᱫᱟ ᱯᱮ ᱯᱚᱨᱤᱵᱟᱨᱟᱜ ᱚᱵᱷᱤᱡᱳᱜᱽ, ᱥᱟᱶᱛᱮ ᱟᱯᱮ ᱱᱚᱣᱟ ᱦᱚᱸᱯᱮ ᱟᱸᱡᱚᱢ ᱠᱮᱫᱟ ᱡᱮ ᱡᱚᱠᱷᱚᱱ ᱟᱠᱚ ᱵᱷᱟᱹᱭᱟᱹᱛ ᱢᱩᱫᱽ ᱨᱮᱜᱮ ᱦᱟᱥᱟ ᱤᱫᱤ ᱠᱟᱛᱮ ᱜᱟᱯᱟᱞᱢᱟᱨᱟᱣ ᱦᱩᱭᱩᱜ ᱠᱟᱱ ᱛᱟᱦᱮᱱᱟ, ᱱᱚᱣᱟ ᱢᱩᱫᱽ ᱨᱮ ᱟᱪᱠᱟ ᱪᱮᱫᱟᱜ ᱡᱟᱦᱤᱨ ᱟᱱᱥᱟᱨᱤ ᱦᱮᱡ ᱠᱟᱛᱮ ᱱᱩᱠᱤᱱ ᱥᱟᱱᱛᱟᱲ ᱜᱚᱜᱚ ᱦᱚᱲ ᱫᱟᱞ ᱠᱮᱫ ᱠᱤᱱᱟᱹᱭ? ᱯᱚᱨᱤᱵᱟᱨ ᱨᱮᱱ ᱦᱚᱲ ᱠᱚ ᱥᱟᱶ ᱟᱞᱮ ᱞᱮ ᱨᱚᱯᱚᱲ ᱠᱟᱱ ᱛᱟᱦᱮᱱᱟ᱾ ᱱᱚᱣᱟ ᱨᱚᱯᱚᱲ ᱨᱮ ᱟᱯᱮ ᱯᱮ ᱫᱷᱮᱭᱟᱱ ᱠᱟᱫ ᱛᱟᱦᱮᱱᱟ ᱡᱮ ᱡᱟᱦᱤᱨ ᱟᱱᱥᱟᱨᱤ ᱫᱚ ᱡᱚᱥᱯᱤᱱ ᱦᱟᱸᱥᱫᱟ ᱫᱟᱞ ᱞᱟᱹᱜᱤᱫ ᱛᱮᱜᱮᱭ ᱦᱮᱡ ᱠᱟᱱ ᱛᱟᱦᱮᱱᱟ ᱟᱨ ᱩᱱᱤ ᱵᱚᱦᱚᱜ ᱫᱟᱞ ᱡᱚᱥ ᱨᱮᱭᱟᱜ ᱜᱮ ᱠᱩᱨᱩᱢᱩᱴᱩ ᱠᱟᱫ ᱛᱟᱦᱮᱱᱟᱭ᱾ ᱢᱮᱱᱠᱷᱟᱱ ᱟᱪᱠᱟ ᱱᱩᱭ ᱠᱚᱲᱟ ᱜᱤᱫᱽᱨᱟᱹ ᱨᱮᱱ ᱟᱡ ᱱᱟᱱᱟ ᱵᱚᱞᱚᱭᱮᱱ ᱛᱮ ᱥᱟᱱᱛᱤ ᱦᱮᱢᱵᱨᱚᱢ ᱫᱚᱭ ᱫᱟᱞ ᱡᱚᱥ ᱠᱮᱫᱮᱭᱟ᱾ ᱢᱮᱱᱠᱷᱟᱱ ᱱᱤᱛ ᱡᱟᱦᱟᱸ ᱞᱮᱠᱟ ᱯᱚᱨᱤᱵᱟᱨᱟᱜ ᱱᱚᱣᱟ ᱦᱚᱸ ᱚᱵᱷᱤᱡᱳᱜᱽ ᱠᱟᱱ ᱛᱟᱠᱚᱣᱟ ᱡᱮ ᱱᱩᱭ ᱡᱟᱦᱟᱸᱭ ᱡᱟᱦᱤᱨ ᱟᱱᱥᱟᱨᱤ ᱢᱮᱱᱟᱭᱟ, ᱱᱩᱭ ᱪᱮᱫᱟᱜ ᱮ ᱴᱷᱟᱹᱣᱠᱟᱹ ᱟᱠᱟᱫ ᱛᱟᱦᱮᱱᱟ ᱡᱮ ᱡᱚᱥᱯᱤᱱ ᱦᱟᱸᱥᱫᱟ ᱫᱚᱧ ᱫᱟᱞᱮᱭᱟ? ᱱᱚᱣᱟ ᱨᱮᱭᱟᱜ ᱢᱟᱨᱟᱝ ᱚᱡᱮ ᱢᱮᱱᱟᱜ ᱟᱠᱟᱫᱼᱟ ᱡᱮ ᱡᱚᱥᱯᱤᱱ ᱦᱟᱸᱥᱫᱟ ᱛᱟᱠᱚ ᱴᱷᱮᱱ ᱱᱩᱭ ᱡᱟᱦᱤᱨ ᱟᱱᱥᱟᱨᱤ ᱟᱹᱰᱤ ᱢᱟᱲᱟᱝ ᱨᱮ ᱦᱟᱥᱟᱭ ᱠᱤᱨᱤᱧ ᱟᱠᱟᱫ ᱛᱟᱦᱮᱱᱟᱭ ᱟᱨ ᱱᱚᱣᱟ ᱦᱟᱥᱟ ᱠᱤᱨᱤᱧ ᱟᱹᱠᱷᱨᱤᱧ ᱵᱟᱵᱚᱫ ᱛᱮᱜᱮ ᱠᱳᱨᱴ ᱨᱮᱦᱚᱸ ᱠᱮᱥ ᱪᱟᱞᱟᱜ ᱠᱟᱱᱟ᱾ ᱟᱨ ᱱᱚᱣᱟ ᱠᱮᱥ ᱪᱟᱞᱟᱜ ᱠᱟᱱ ᱠᱷᱟᱹᱛᱤᱨ ᱛᱮᱜᱮ ᱡᱚᱥᱯᱤᱱ ᱦᱟᱸᱥᱫᱟ ᱟᱹᱰᱤ ᱫᱤᱱ ᱠᱷᱚᱱ ᱜᱮ ᱨᱟᱹᱜᱤᱭᱟᱭ ᱠᱟᱱ ᱛᱟᱦᱮᱱᱟᱭ᱾ ᱚᱱᱠᱟ ᱞᱮᱠᱟᱛᱮ ᱡᱟᱦᱤᱨ ᱟᱱᱥᱟᱨᱤ ᱱᱚᱣᱟᱭ ᱵᱚᱛᱚᱨ ᱮᱱᱟ ᱡᱮ ᱱᱩᱠᱩ ᱡᱟᱦᱟᱸ ᱟᱹᱫᱤᱵᱟᱹᱥᱤ ᱱᱤᱛ ᱱᱚᱣᱟ ᱦᱟᱥᱟ ᱠᱤᱨᱤᱧ ᱟᱹᱠᱷᱨᱤᱧ ᱤᱫᱤ ᱠᱟᱛᱮ ᱡᱟᱦᱟᱸ ᱱᱤᱛ ᱠᱚ ᱦᱩᱞᱥᱟᱹᱭᱮᱫ ᱠᱟᱱᱟ, ᱯᱟᱞᱮ ᱠᱷᱟᱱ ᱤᱧ ᱡᱟᱦᱟᱸ ᱦᱟᱥᱟᱧ ᱠᱤᱨᱤᱧ ᱠᱟᱫᱟ, ᱤᱧ ᱴᱷᱮᱱ ᱦᱚᱸ ᱪᱟᱞᱟᱣ ᱠᱟᱛᱮ ᱠᱚ ᱦᱩᱞᱥᱟᱹᱭᱟ᱾ ᱟᱨ ᱚᱱᱟ ᱵᱚᱛᱚᱨ ᱛᱮᱜᱮ ᱫᱟᱫᱟᱞᱮ ᱪᱷᱩᱴᱟᱹᱣ ᱠᱟᱱ ᱛᱟᱦᱮᱱᱟᱭ ᱱᱩᱭ ᱡᱟᱦᱤᱨ ᱟᱱᱥᱟᱨᱤ ᱱᱩᱠᱤᱱ ᱟᱹᱫᱤᱵᱟᱹᱥᱤ ᱜᱚᱜᱚ ᱦᱚᱲ ᱪᱮᱛᱟᱱ ᱨᱮ ᱢᱮᱱᱛᱮ ᱯᱚᱨᱤᱵᱟᱨᱟᱜ ᱚᱵᱷᱤᱡᱳᱜᱽ᱾ ᱜᱚᱴᱟ ᱡᱷᱟᱲᱠᱷᱚᱸᱰ ᱯᱚᱱᱚᱛ ᱨᱮᱱ ᱜᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱩᱞᱵᱟᱥᱤ ᱢᱮᱱᱟᱜ ᱠᱟᱜ ᱠᱚᱣᱟ, ᱩᱱᱠᱩ ᱥᱟᱱᱟᱢ ᱦᱚᱲ ᱜᱮ ᱡᱷᱟᱲᱠᱷᱚᱸᱰ ᱯᱚᱱᱚᱛ ᱵᱩᱱᱤᱭᱟᱫᱤ ᱢᱟᱦᱟ ᱟᱹᱰᱤ ᱨᱟᱹᱥᱠᱟᱹ ᱥᱟᱛᱞᱟᱜ ᱠᱚ ᱢᱟᱱᱟᱣᱮᱫ ᱠᱟᱱᱟ᱾ ᱢᱮᱱᱠᱷᱟᱱ ᱱᱚᱣᱟ ᱡᱷᱟᱲᱠᱷᱚᱸᱰ ᱯᱚᱱᱚᱛ ᱨᱮᱭᱟᱜ ᱵᱩᱱᱤᱭᱟᱫᱤ ᱢᱟᱦᱟ ᱢᱤᱫ ᱫᱤᱱ ᱛᱟᱭᱚᱢ ᱱᱚᱣᱟ ᱡᱟᱦᱟᱸ ᱫᱩᱢᱠᱟ ᱨᱮᱭᱟᱜ ᱠᱟᱴᱷᱤᱠᱩᱱᱰ ᱴᱚᱴᱷᱟ ᱨᱮ ᱜᱷᱚᱴᱚᱱᱟ ᱜᱷᱚᱴᱟᱣ ᱠᱟᱱᱟ, ᱱᱚᱣᱟ ᱵᱟᱵᱚᱛ ᱛᱮ ᱨᱟᱠᱟᱵᱚᱜ ᱠᱟᱱᱟ ᱟᱹᱰᱤ ᱢᱟᱨᱟᱝ ᱠᱩᱠᱞᱤ᱾ ᱡᱮᱭᱥᱮ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱟᱨ ᱵᱟᱝ ᱟᱹᱫᱤᱵᱟᱹᱥᱤ ᱠᱚ ᱞᱟᱦᱟ ᱥᱮᱫ ᱢᱮᱱ ᱠᱟᱛᱮ ᱵᱷᱮᱜᱟᱨ ᱠᱟᱱ ᱛᱟᱦᱮᱱᱟ, ᱪᱮᱫ ᱥᱟᱹᱨᱤᱜᱮ ᱱᱚᱣᱟ ᱡᱚᱥ ᱠᱟᱛᱮ ᱜᱮ ᱱᱤᱛ ᱠᱟᱹᱢᱤ ᱦᱚᱨᱟ ᱦᱩᱭᱩᱜ ᱠᱟᱱᱟ? ᱥᱮ ᱛᱤᱦᱤᱧ ᱥᱟᱱᱛᱷᱟᱞ ᱯᱟᱨᱜᱟᱱᱟ ᱨᱮ SPT act ᱛᱟᱦᱮᱱ ᱛᱩᱞᱩᱡ ᱛᱮᱦᱚᱸ ᱟᱹᱫᱤᱵᱟᱹᱥᱤ ᱠᱚ ᱱᱚᱝᱠᱟ ᱜᱮ ᱪᱷᱟᱹᱛᱤᱠ ᱴᱷᱮᱱ ᱫᱟᱞ ᱡᱚᱢ ᱠᱟᱛᱮ ᱛᱟᱦᱮᱱ ᱦᱩᱭᱩᱜ ᱠᱟᱱ ᱛᱟᱠᱚᱣᱟ? ᱱᱩᱭ ᱡᱟᱦᱟᱸ ᱜᱚᱜᱚ ᱦᱚᱲ ᱱᱤᱛ ᱟᱯᱮ ᱯᱮ ᱧᱮᱞᱮᱫ ᱠᱟᱱᱟ, ᱠᱤᱠᱤᱭᱟᱹᱜ ᱠᱟᱱᱟᱭ, ᱱᱚᱣᱟ ᱜᱷᱚᱴᱚᱱ ᱨᱮᱭᱟᱜ ᱠᱷᱚᱵᱚᱨ ᱧᱟᱢ ᱛᱟᱭᱚᱢ ᱛᱷᱟᱱᱟ ᱟᱹᱢᱟᱹᱞᱤᱭᱟᱹ ᱠᱚ ᱥᱮᱴᱮᱨ ᱠᱟᱛᱮ ᱠᱟᱴᱷᱤᱠᱩᱱᱰ ᱨᱮᱭᱟᱜ ᱥᱣᱟᱥᱛᱷ ᱠᱮᱱᱫᱨᱚ ᱨᱮ ᱱᱩᱠᱤᱱ ᱠᱚ ᱵᱷᱮᱡᱟᱣ ᱠᱮᱫ ᱠᱤᱱᱟ᱾ ᱵᱷᱮᱡᱟᱣ ᱛᱟᱭᱚᱢ ᱚᱸᱰᱮ ᱠᱷᱚᱱ ᱫᱩᱢᱠᱟ ᱨᱮᱭᱟᱜ ᱯᱷᱩᱞᱳ ᱡᱷᱟᱱᱳ ᱢᱮᱰᱤᱠᱮᱞ ᱦᱚᱥᱯᱤᱴᱟᱞ ᱨᱮᱠᱚ ᱵᱷᱮᱡᱟᱣ ᱠᱟᱜ ᱠᱤᱱᱟ᱾ ᱚᱸᱰᱮ ᱠᱷᱚᱱ ᱡᱚᱥᱯᱤᱱ ᱦᱮᱢᱵᱨᱚᱢ ᱫᱚ ᱱᱟᱥᱮᱭᱟᱜ ᱛᱤᱠᱪᱷᱟᱹ ᱛᱟᱭᱚᱢ ᱚᱲᱟᱜ ᱠᱚ ᱵᱷᱮᱡᱟᱣ ᱠᱮᱫᱮᱭᱟ᱾ ᱢᱮᱱᱠᱷᱟᱱ ᱥᱟᱱᱛᱤ ᱦᱮᱢᱵᱨᱚᱢ ᱫᱚ ᱟᱹᱰᱤ ᱡᱟᱹᱥᱛᱤ ᱵᱟᱡᱟᱣ ᱠᱟᱱᱛᱮ ᱩᱱᱤᱭᱟᱜ ᱱᱤᱛ ᱦᱚᱸ ᱛᱤᱠᱪᱷᱟᱹ ᱪᱟᱞᱟᱜ ᱠᱟᱱᱟ ᱫᱩᱢᱠᱟ ᱯᱷᱩᱞᱳ ᱡᱷᱟᱱᱳ ᱦᱚᱥᱯᱤᱴᱟᱞ ᱨᱮ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱟᱨ ᱵᱟᱝ ᱡᱟᱦᱟᱸᱭ ᱥᱟᱞᱟᱜ ᱟᱞᱮ ᱞᱮ ᱨᱚᱯᱚᱲ ᱠᱟᱱᱟ, ᱜᱷᱟᱹᱞ ᱟᱠᱟᱱ ᱱᱩᱠᱤᱱ ᱵᱟᱱᱟᱨ ᱜᱚᱜᱚ ᱦᱚᱲ ᱨᱮᱱ ᱵᱷᱟᱹᱛᱟᱹᱡ ᱠᱚᱲᱟ ᱨᱟᱡᱩ ᱦᱮᱢᱵᱨᱚᱢ ᱟᱨᱳᱯᱤ ᱡᱟᱦᱤᱨ ᱟᱱᱥᱟᱨᱤ ᱧᱩᱛᱩᱢ ᱛᱮ ᱛᱷᱟᱱᱟ ᱨᱮ ᱟᱵᱮᱫᱚᱱ ᱮ ᱡᱚᱢᱟᱣ ᱠᱟᱫᱟᱭ᱾